ᱴᱚᱞᱟ ᱦᱩᱭᱱᱟ ᱵᱟᱹᱞᱤᱠᱩᱢᱟᱹ ᱡᱚᱡᱚ ᱴᱚᱞᱟ, ᱟᱨ ᱧᱩᱛᱩᱢ ᱛᱮᱞᱤᱧ ᱦᱩᱭᱱᱟ ᱡᱚᱫᱩᱢᱚᱬᱤ ᱠᱤᱥᱠᱩ᱾ ᱟᱨ ᱟᱹᱞᱤᱧ ᱥᱮᱱ ᱞᱮᱱᱟᱞᱤᱧ ᱯᱨᱚᱛᱷᱚᱢ ᱫᱚ ᱦᱮᱞᱮ, ᱠᱤᱱᱛᱩ ᱟᱹᱞᱤᱧ ᱵᱩᱡᱷᱟᱹᱣ ᱴᱷᱤᱠᱟᱹ ᱠᱮᱜᱼᱟ ᱞᱤᱧ ᱡᱮ ᱱᱚᱣᱟ ᱨᱮ ᱵᱮᱵᱟᱹᱲᱤᱡ ᱠᱟᱹᱢᱤ ᱦᱚᱨᱟ ᱠᱚ ᱢᱮᱱᱟᱜᱼᱟ᱾ ᱚᱱᱟᱛᱮ ᱟᱫᱚ ᱟᱹᱞᱤᱧ ᱢᱮᱱ ᱠᱮᱜᱼᱟ ᱞᱤᱧ ᱱᱚᱣᱟ ᱨᱮ ᱪᱷᱩᱛ ᱪᱷᱟᱹᱴᱭᱟᱹᱨ ᱢᱚᱨᱱᱟ ᱜᱚᱨᱱᱟ ᱡᱟᱦᱟᱱᱟᱜ ᱜᱮ ᱵᱩᱜᱤ ᱵᱟᱹᱲᱤᱡ ᱡᱤᱱᱤᱥ ᱠᱚ ᱠᱚᱨᱟᱣ ᱜᱮ ᱵᱟᱹᱱᱩᱜ ᱟᱱᱟ᱾ ᱮᱱᱠᱷᱟᱱ ᱟᱫᱚ ᱡᱮᱛᱮ ᱵᱮᱲᱮ ᱵᱚᱭᱦᱟ ᱠᱚᱦᱚᱸ ᱠᱚ ᱢᱮᱱ ᱠᱮᱜᱼᱟ ᱡᱮ ᱵᱟᱝᱜᱮ, ᱟᱨ ᱢᱟᱨᱟᱝ ᱦᱚᱲ ᱜᱮ ᱱᱚᱝᱠᱟ ᱟᱠᱟᱱᱟ᱾ ᱮᱱᱠᱷᱟᱱ ᱫᱚ ᱛᱟᱭᱱᱚᱢ ᱵᱩᱡᱷᱟᱹᱣ ᱠᱤᱫᱤᱧᱟ ᱠᱚ, ᱤᱧ ᱦᱚᱸᱧ ᱩᱭᱦᱟᱹᱨ ᱫᱤᱥᱟᱹ ᱠᱤᱭᱟᱹᱧ ᱡᱮ ᱵᱟᱝᱟ, ᱯᱨᱚᱠᱩᱛ ᱨᱮ ᱦᱩᱰᱤᱧ ᱠᱚᱠᱚ ᱵᱩᱡᱷᱟᱹᱣᱤᱧ ᱠᱟᱱᱟ᱾ ᱮᱱᱠᱷᱟᱱ ᱛᱟᱭᱱᱚᱢ ᱤᱧ ᱯᱩᱱᱚᱨᱵᱟᱨ ᱛᱟᱭᱱᱚᱢ ᱦᱮᱡ ᱠᱟᱛᱮ, ᱩᱭᱦᱟᱹᱨ ᱠᱟᱛᱮ ᱯᱷᱮᱨ ᱟᱨᱦᱚᱸ ᱥᱟᱨᱱᱟ ᱨᱮᱜᱮᱧ ᱢᱮᱥᱟ ᱨᱩᱣᱟᱹᱲ ᱮᱱᱟ᱾ ᱟᱨ ᱢᱮᱥᱟ ᱨᱩᱣᱟᱹᱲ ᱠᱟᱛᱮ ᱱᱤᱛᱚᱝ ᱡᱟᱦᱟᱸ ᱢᱮᱱᱟᱜ ᱟᱠᱟᱫ ᱠᱚ, ᱱᱩᱠᱩ ᱱᱤᱛᱚᱝ ᱫᱚ ᱟᱨ ᱟᱠᱚ ᱡᱩᱫᱤ ᱵᱟᱝ ᱠᱚ ᱦᱤᱡᱩᱜᱼᱟ ᱥᱟᱨᱱᱟ ᱫᱷᱚᱨᱚᱢ ᱛᱮ, ᱮᱱᱠᱷᱟᱱ ᱫᱚ ᱱᱩᱠᱩ ᱦᱚᱸ ᱟᱞᱮ ᱱᱚᱣᱟ ᱴᱷᱟᱹᱭ ᱨᱮᱫᱚ ᱡᱟᱭᱜᱟ ᱫᱚ ᱵᱟᱝᱞᱮ ᱮᱢᱟ ᱠᱚᱣᱟ᱾ ᱠᱟᱱᱟ ᱵᱟᱦᱟᱫᱩᱨ ᱥᱚᱨᱮᱱ᱾ ᱵᱟᱹᱞᱤᱠᱩᱢᱟᱹ ᱢᱟᱹᱡᱷᱤ ᱵᱟᱵᱟ ᱦᱚᱯᱚᱱ ᱠᱟᱱᱟᱞᱤᱧ᱾ ᱱᱩᱠᱩᱣᱟᱜ ᱵᱤᱨᱩᱫᱽ ᱛᱮᱞᱤᱧ ᱢᱮᱱᱟ, ᱟᱨ ᱵᱟᱝ ᱤᱧ ᱵᱟᱹᱞᱤᱠᱩᱢᱟᱹ ᱢᱟᱹᱡᱷᱤ ᱦᱚᱯᱚᱱ ᱠᱟᱱ ᱜᱤᱭᱟᱹᱧ ᱦᱟᱸᱜ, ᱡᱮᱦᱮᱛᱩ ᱟᱹᱰᱤ ᱟᱹᱰᱤ ᱱᱚᱣᱟ ᱡᱟᱭᱜᱟ ᱨᱮᱦᱚᱸ ᱠᱚ ᱡᱤᱥᱩ ᱟᱠᱟᱱ ᱜᱮᱭᱟ, ᱜᱚᱴᱟ ᱫᱩᱱᱤᱭᱟᱹ ᱠᱚ ᱡᱤᱥᱩ ᱟᱠᱟᱱᱟ᱾ ᱛᱚ ᱱᱚᱜᱼᱚᱱᱟ ᱟᱞᱮ ᱵᱟᱹᱞᱤᱠᱩᱢᱟᱹ ᱜᱚᱨᱟᱢ ᱨᱮ ᱱᱩᱠᱤᱱ ᱵᱟᱨᱭᱟ ᱡᱤᱥᱩ ᱢᱮᱱᱟᱜ ᱠᱤᱱ ᱠᱷᱟᱹᱛᱤᱨ ᱛᱮ ᱟᱞᱮ ᱴᱚᱞᱟ ᱦᱚᱸ ᱢᱟᱱᱮ ᱟᱹᱰᱩᱞ ᱰᱟᱹᱵᱩᱞ ᱪᱟᱵᱟᱭᱮᱱᱟ᱾ ᱪᱷᱩᱛ ᱨᱮ, ᱪᱷᱟᱹᱴᱭᱟᱹᱨ ᱨᱮ, ᱢᱚᱨᱱᱟ ᱨᱮ, ᱜᱚᱨᱱᱟ ᱨᱮ, ᱚᱠᱟ ᱨᱮᱦᱚᱸ ᱢᱟᱱᱮ ᱥᱩᱨ ᱜᱮ ᱵᱟᱠᱚ ᱥᱩᱨᱩᱜ ᱠᱟᱱᱟ᱾ ᱪᱮ ᱢᱟᱱᱮ ᱤᱭᱟᱹ ᱦᱚᱸ ᱵᱚᱸᱜᱟ ᱵᱩᱨᱩ ᱨᱮᱱᱟᱜ ᱢᱤᱫᱴᱤᱡ ᱜᱟᱱ ᱥᱤᱢ ᱦᱚᱸ ᱵᱟᱠᱚ ᱮᱢᱚᱜ ᱠᱟᱱᱟ, ᱪᱮ ᱡᱟᱦᱮᱨ ᱜᱟᱲ ᱨᱮ ᱥᱤᱢ ᱦᱚᱸ ᱵᱟᱠᱚ ᱮᱢᱚᱜ ᱠᱟᱱᱟ, ᱡᱟᱦᱟᱸ ᱛᱤᱱᱟᱹᱜ ᱟᱧᱪᱟ ᱯᱟᱧᱪᱟ ᱦᱩᱭᱩᱜ ᱠᱟᱱᱟ ᱚᱱᱟ ᱦᱚᱸ ᱵᱟᱠᱚ ᱮᱢᱚᱜ ᱠᱟᱱᱟ᱾ ᱮᱱᱠᱷᱟᱱ ᱟᱞᱮ ᱫᱚ ᱜᱚᱵᱚ ᱫᱟᱠᱟ, ᱜᱚᱵᱚ ᱫᱟᱠᱟ ᱜᱮ ᱢᱮᱱᱟᱜ ᱟᱠᱟᱫ ᱞᱮᱭᱟ᱾ ᱦᱚᱸ, ᱜᱤᱫᱽᱨᱟᱹ ᱟᱭᱳ ᱟᱠᱚ, ᱚᱠᱚᱭ ᱜᱩᱡᱩᱜ ᱠᱟᱱᱟ, ᱮᱱ ᱨᱮᱦᱚᱸ ᱢᱟᱱᱮ ᱟᱞᱮ ᱫᱚ ᱡᱚᱜᱽ ᱢᱟᱹᱡᱷᱤ, ᱱᱟᱭᱠᱮ, ᱩᱱᱠᱩ ᱦᱚᱸ ᱡᱚᱲᱟᱣ ᱦᱚᱸ ᱵᱟᱠᱚ ᱡᱚᱲᱟᱣ ᱫᱟᱲᱮᱭᱟᱠᱚ ᱠᱟᱱᱟ᱾ ᱚᱱᱟ ᱠᱚ ᱟᱹᱰᱤ ᱥᱤᱫᱤ ᱛᱮ ᱟᱫᱚ ᱟᱞᱮ ᱫᱚ ᱛᱮᱦᱮᱧᱟᱜ ᱱᱚᱣᱟ ᱯᱚᱧᱪᱟᱭᱮᱛ ᱚᱯᱷᱤᱥ ᱥᱩᱨ ᱨᱮ ᱡᱟᱦᱟᱸ ᱵᱟᱹᱨᱩ ᱵᱩᱴᱟᱹ ᱢᱚᱰᱚᱯ ᱢᱮᱱᱟᱜᱼᱟ, ᱚᱸᱰᱮ ᱡᱚᱛᱚ ᱦᱚᱲ ᱯᱮᱭᱟ ᱴᱚᱞᱟ ᱨᱮᱱ ᱦᱚᱲ ᱠᱚ ᱡᱟᱣᱨᱟ ᱠᱟᱛᱮ ᱛᱮᱦᱮᱧ ᱢᱤᱴᱤᱝ ᱨᱮ ᱯᱷᱟᱭᱱᱟᱞᱮᱜᱼᱟ ᱞᱮ ᱡᱮ ᱱᱩᱠᱩ ᱡᱤᱥᱩ ᱫᱚᱵᱚ ᱞᱟᱜᱟ ᱠᱚᱣᱟ᱾ ᱞᱟᱜᱟ ᱛᱮᱦᱚᱸ ᱵᱟᱠᱚ ᱪᱟᱞᱟᱜ ᱠᱟᱱ ᱜᱮᱭᱟ᱾ ᱟᱫᱚᱞᱮ ᱴᱷᱟᱹᱣᱠᱟᱹ ᱟᱠᱟᱫ ᱱᱚᱣᱟ ᱪᱟᱥ ᱴᱟᱭᱤᱢ ᱥᱮᱴᱮᱨᱚᱜ ᱠᱟᱱᱟ, ᱟᱵᱚ ᱵᱟᱹᱫᱽ ᱜᱮ ᱵᱟᱵᱚ ᱪᱟᱥ ᱦᱚᱪᱚ ᱟᱠᱚᱣᱟ᱾ ᱟᱞᱮ ᱤᱱᱟᱹᱜ ᱜᱮ ᱱᱟᱦᱟᱜ ᱞᱮ ᱴᱷᱟᱹᱣᱠᱟᱹ ᱟᱠᱟᱫ, ᱱᱤᱱᱟᱹᱜ ᱜᱤᱧ ᱢᱮᱱᱟ᱾ ᱦᱳᱭ, ᱡᱟᱦᱮᱨ ᱥᱟᱹᱲᱤᱢ ᱱᱚᱣᱟ ᱟᱵᱚ ᱥᱟᱨᱱᱟ ᱫᱷᱚᱨᱚᱢ ᱛᱮ ᱡᱟᱦᱟᱸ ᱵᱟᱠᱚ ᱥᱮᱴᱮᱨᱚᱜᱼᱟ, ᱵᱟᱠᱚ ᱢᱮᱥᱟᱜᱼᱟ, ᱟᱨ ᱡᱟᱦᱮᱨ ᱜᱟᱲ ᱨᱮᱦᱚᱸ ᱵᱟᱠᱚ ᱢᱮᱥᱟᱜᱼᱟ, ᱮᱱᱠᱷᱟᱱ ᱫᱚ ᱱᱚᱰᱮ ᱠᱷᱚᱱ ᱟᱞᱮ ᱡᱚᱛᱚ ᱦᱚᱲᱞᱮ ᱞᱟᱜᱟ ᱠᱚ ᱨᱮᱭᱟᱜ ᱯᱨᱚᱥᱮᱥ ᱞᱮ ᱵᱮᱱᱟᱣ ᱠᱟᱜᱼᱟ᱾ ᱵᱷᱟᱜᱽᱵᱚᱛ ᱴᱩᱰᱩ, ᱟᱹᱞᱤᱧ ᱢᱟᱹᱡᱷᱤ ᱯᱚᱫ ᱨᱮ ᱢᱮᱱᱟᱜ ᱞᱤᱧᱟ᱾ ᱫᱩᱯᱲᱩᱵ ᱫᱚ ᱱᱚᱝᱠᱟ ᱛᱟᱦᱮᱸ ᱠᱟᱱᱟ, ᱫᱚ ᱦᱚᱞᱟ ᱢᱟᱦᱫᱮᱨ ᱠᱚᱞᱮ ᱜᱟᱞᱢᱟᱨᱟᱣ ᱠᱮᱜᱼᱟ ᱞᱮ, ᱟᱨ ᱥᱚᱨᱯᱚᱧᱪ ᱱᱚᱰᱮ ᱦᱚᱸᱞᱮ ᱤᱱᱵᱷᱟᱭᱤᱴ ᱞᱮ ᱛᱟᱦᱮᱸᱫ ᱜᱮ᱾ ᱢᱟᱱᱮ ᱚᱸᱰᱮ ᱦᱮᱡ ᱠᱟᱛᱮ ᱦᱩᱱᱟᱹᱝ ᱥᱚᱨᱯᱚᱧᱪ ᱢᱮᱥᱟ ᱠᱟᱛᱮ ᱦᱩᱱᱟᱹᱝ ᱟᱞᱮ ᱦᱚᱸᱞᱮ ᱜᱟᱞᱢᱟᱨᱟᱣ ᱢᱤᱫ ᱠᱮᱜᱼᱟ᱾ ᱦᱩᱱᱟᱹᱝ ᱩᱱᱠᱩ ᱡᱟᱦᱟᱸ ᱛᱤᱱᱟᱹᱜ ᱡᱤᱥᱩ ᱫᱷᱚᱨᱚᱢ ᱠᱚ ᱤᱫᱤ ᱟᱠᱟᱫ ᱠᱚ, ᱡᱤᱥᱩ ᱫᱷᱚᱨᱚᱢ ᱠᱷᱨᱤᱥᱴᱟᱱ ᱫᱷᱚᱨᱚᱢ ᱠᱚ ᱤᱫᱤ ᱟᱠᱟᱫ ᱛᱟᱦᱮᱸᱫ, ᱩᱱᱠᱩ ᱦᱚᱸ ᱟᱞᱮᱭᱟᱜ ᱫᱷᱚᱨᱚᱢ ᱛᱮ ᱪᱮᱫ ᱞᱮᱠᱟ ᱞᱮ ᱟᱹᱜᱩ ᱨᱩᱣᱟᱹᱲ ᱠᱚᱣᱟ ᱢᱮᱱᱛᱮ᱾ ᱛᱟᱦᱮᱸ ᱠᱟᱱᱟ ᱛᱟᱦᱮᱸᱫ ᱢᱤᱫᱴᱟᱝ ᱜᱮ ᱛᱟᱦᱮᱸᱫ, ᱯᱩᱱ ᱦᱚᱲ ᱛᱟᱦᱮᱸᱫ, ᱯᱩᱱ ᱦᱚᱲ ᱠᱷᱚᱱ ᱫᱚ ᱢᱤᱫᱴᱟᱝ ᱦᱚᱲ ᱢᱟ ᱟᱞᱮ ᱜᱷᱟᱨᱚᱸᱡᱽ ᱛᱮ ᱢᱮᱥᱟ ᱨᱩᱣᱟᱹᱲ ᱟᱠᱟᱱ ᱜᱮᱭᱟᱭ᱾ ᱩᱱᱠᱩᱣᱟᱜ ᱧᱩᱛᱩᱢ ᱫᱚ ᱡᱟᱦᱟᱸᱭ ᱢᱮᱥᱟ ᱨᱩᱣᱟᱹᱲ ᱠᱟᱱᱟ ᱩᱱᱤ ᱫᱚ ᱦᱩᱭᱩᱜ ᱠᱟᱱᱟ ᱡᱚᱫᱩ ᱠᱤᱥᱠᱩ, ᱟᱨ ᱡᱟᱦᱟᱱᱟᱜ ᱵᱟᱠᱚ ᱢᱮᱥᱟ ᱟᱠᱟᱱᱟ ᱩᱱᱠᱩ ᱫᱚ ᱢᱤᱫᱴᱟᱝ ᱵᱟᱦᱲᱟ ᱢᱩᱨᱢᱩ ᱟᱨ ᱵᱤᱰᱟᱨ ᱥᱚᱨᱮᱱ, ᱥᱩᱞᱵᱩ ᱥᱚᱨᱮᱱ, ᱫᱩᱞᱟᱨᱤ ᱢᱩᱨᱢᱩ᱾ ᱚᱱᱠᱟ ᱯᱚᱫᱚᱠᱷᱮᱯ ᱢᱟ ᱟᱞᱮ ᱢᱟᱞᱮ ᱱᱚᱝᱠᱟ ᱞᱮ ᱵᱷᱟᱹᱵᱤ ᱞᱮᱫ ᱛᱟᱦᱮᱸᱫ ᱟᱞᱮᱭᱟᱜ ᱢᱚᱱᱮ ᱛᱮ ᱱᱟᱦᱟᱜ, ᱟᱵᱚ ᱫᱚ ᱡᱮᱢᱛᱤ ᱵᱟᱹᱲᱤᱡ ᱫᱚ ᱢᱟᱱᱮ ᱚᱠᱟ ᱠᱚᱨᱮ ᱵᱟᱝ ᱵᱩᱡᱷᱟᱹᱣ ᱵᱟᱲᱟ ᱠᱟᱛᱮ ᱡᱩᱫᱤ ᱠᱚ ᱥᱮᱱ ᱟᱠᱟᱱ ᱜᱮᱭᱟ ᱵᱟᱹᱲᱤᱡ ᱦᱚᱨ ᱰᱟᱦᱟᱨ ᱛᱮ, ᱮᱱᱠᱷᱟᱱ ᱟᱵᱚ ᱫᱚ ᱟᱹᱜᱩ ᱠᱚᱣᱟ ᱟᱵᱚᱣᱟᱜ ᱥᱟᱨᱱᱟ ᱫᱷᱚᱨᱚᱢ ᱛᱮ ᱟᱹᱜᱩ ᱨᱩᱣᱟᱹᱲ ᱠᱚᱣᱟ ᱢᱮᱱᱛᱮ ᱟᱞᱮᱭᱟᱜ ᱚᱱᱟ ᱟᱸᱥ ᱛᱟᱦᱮᱸ ᱠᱟᱱ ᱛᱟᱦᱮᱸᱫ᱾ ᱡᱩᱫᱤ ᱟᱸᱥ ᱵᱟᱭ ᱛᱟᱦᱮᱸ ᱠᱟᱱᱟ, ᱩᱱᱠᱩ ᱟᱞᱮ ᱛᱤᱱᱟᱹᱜ ᱵᱟᱨ ᱯᱮ ᱫᱷᱟᱣ ᱞᱮ ᱵᱩᱡᱷᱟᱹᱣ ᱠᱮᱫ ᱠᱚᱣᱟ, ᱛᱷᱟᱱᱟ ᱯᱷᱟᱸᱲᱤ ᱠᱚ ᱥᱮᱱ ᱠᱟᱛᱮ ᱛᱮᱦᱮᱧ ᱦᱩᱱᱟᱹᱝ ᱢᱤᱫᱴᱟᱝ ᱱᱚᱣᱟ ᱯᱚᱧᱪᱟᱭᱮᱛ ᱨᱮ ᱡᱟᱦᱟᱸ ᱵᱚᱱ ᱫᱩᱲᱩᱵ ᱟᱠᱟᱱᱟ ᱵᱟᱹᱨᱩ ᱵᱩᱴᱟᱹ ᱨᱮ, ᱚᱱᱟ ᱦᱤᱥᱟᱹᱵ ᱛᱮ ᱦᱩᱱᱟᱹᱝ ᱟᱹᱞᱤᱧ ᱫᱚᱞᱤᱧ ᱢᱮᱱ ᱞᱮᱫ ᱛᱟᱦᱮᱸᱫ ᱥᱚᱨᱯᱚᱧᱪ ᱠᱚ ᱦᱮᱡ ᱠᱟᱛᱮ ᱦᱩᱱᱟᱹᱝ ᱵᱩᱡᱷᱟᱹᱣ ᱵᱟᱲᱟ ᱢᱤᱫᱴᱟᱝ ᱦᱩᱭ ᱠᱚᱜᱼᱟ ᱢᱮᱱᱛᱮ᱾ ᱛᱚᱵᱮ ᱥᱚᱨᱯᱚᱧᱪ ᱢᱟ, ᱥᱚᱨᱯᱚᱧᱪ ᱤᱱᱵᱷᱟᱭᱤᱴ ᱞᱮᱫ ᱠᱚ ᱛᱟᱦᱮᱸᱫ, ᱩᱱᱠᱩ ᱵᱟᱠᱚ ᱦᱮᱡ ᱞᱮᱱ ᱜᱮᱭᱟ᱾ ᱵᱟᱝ ᱦᱮᱡ ᱛᱟᱭᱚᱢ ᱩᱱᱠᱩ ᱪᱮᱫ ᱠᱚ ᱢᱮᱱ ᱠᱮᱜᱼᱟ, ᱯᱩᱞᱤᱥ ᱠᱚ ᱡᱩᱫᱤ ᱠᱚ ᱥᱮᱱᱚᱜᱼᱟ ᱮᱱᱠᱷᱟᱱ ᱞᱮ ᱥᱮᱱᱚᱜᱼᱟ, ᱟᱨ ᱵᱟᱝᱠᱷᱟᱱ ᱫᱚ ᱵᱟᱝᱟ᱾ ᱟᱪᱪᱷᱟ, ᱯᱩᱞᱤᱥ ᱫᱚ ᱮᱱᱠᱷᱟᱱ ᱪᱮᱫ ᱞᱟᱹᱜᱤᱫ ᱠᱚ ᱦᱤᱡᱩᱜᱼᱟ ᱱᱚᱰᱮ ᱫᱚ? ᱟᱵᱚ ᱥᱚᱨᱯᱚᱧᱪ ᱢᱮᱱᱟᱜ ᱠᱚᱣᱟ, ᱣᱟᱨᱰ ᱢᱮᱢᱵᱟᱨ ᱢᱮᱱᱟᱜ ᱠᱚᱣᱟ, ᱟᱨ ᱟᱵᱚ ᱯᱚᱧᱪᱟᱭᱮᱛ ᱢᱮᱱᱟᱜᱼᱟ ᱡᱚᱛᱚ, ᱡᱮᱦᱮᱛᱩ ᱯᱚᱧᱪᱟᱭᱮᱛ ᱥᱴᱟᱯ ᱡᱟᱦᱟᱸ ᱜᱮ ᱢᱮᱱᱟᱜ ᱠᱚᱣᱟ ᱩᱱᱠᱩ ᱦᱩᱱᱟᱹᱝ ᱠᱚ ᱦᱮᱡ ᱠᱚᱜ ᱜᱮᱭᱟ ᱦᱩᱱᱟᱹᱝ᱾ ᱚᱱᱟ ᱦᱤᱥᱟᱹᱵ ᱡᱩᱫᱤ ᱵᱟᱠᱚ ᱦᱮᱡ ᱟᱠᱟᱱ ᱜᱮᱭᱟ ᱮᱱᱠᱷᱟᱱ ᱟᱞᱮ ᱢᱤᱫᱴᱟᱝ ᱯᱚᱫᱚᱠᱷᱮᱯ ᱢᱟᱱᱮ ᱞᱮ ᱤᱫᱤᱭᱮᱫ ᱜᱮᱭᱟ ᱱᱟᱦᱟᱜ ᱞᱮ᱾ ᱪᱮᱫ ᱯᱚᱫᱚᱠᱷᱮᱯ ᱵᱮᱱ ᱦᱟᱛᱟᱣᱟ? ᱱᱚᱣᱟ ᱯᱚᱫᱚᱠᱷᱮᱯ ᱫᱚ ᱱᱚᱝᱠᱟ ᱞᱮ ᱤᱫᱤᱭᱟ ᱫᱚ, ᱱᱤᱛᱚᱜ ᱟᱞᱮᱭᱟᱜ ᱡᱟᱦᱟᱸ ᱱᱚᱰᱮ ᱞᱮ ᱢᱤᱴᱤᱝ ᱞᱮ ᱯᱟᱥ ᱟᱠᱟᱜᱼᱟ, ᱵᱟᱹᱫᱽ ᱵᱟᱹᱭᱦᱟᱹᱲ ᱵᱟᱞᱮ ᱪᱟᱥ ᱦᱚᱪᱚ ᱟᱠᱚᱣᱟ᱾ ᱟᱞᱮᱭᱟᱜ ᱮᱨᱤᱭᱟ ᱨᱮᱭᱟᱜ ᱡᱮᱴᱟ ᱱᱟᱦᱟᱜ ᱵᱟᱹᱞᱤᱠᱩᱢᱟᱹ ᱮᱨᱤᱭᱟ ᱨᱮᱭᱟᱜ ᱡᱟᱦᱟᱸ ᱵᱟᱹᱫᱽ ᱵᱟᱹᱭᱦᱟᱹᱲ ᱵᱟᱞᱮ ᱪᱟᱥ ᱦᱚᱪᱚ ᱟᱠᱚᱣᱟ ᱞᱮ᱾ ᱟᱨ ᱱᱚᱝᱠᱟ ᱫᱚ ᱟᱞᱮᱭᱟᱜ ᱠᱩᱞᱦᱤ ᱛᱮᱦᱚᱸ ᱵᱟᱞᱮ ᱦᱮᱡ ᱦᱚᱪᱚ ᱟᱠᱚᱣᱟ, ᱪᱮ ᱟᱞᱮᱭᱟᱜ ᱫᱟᱜ ᱞᱩ ᱰᱟᱹᱰᱤ ᱜᱷᱟᱴ ᱡᱚᱛᱚ ᱪᱚᱲᱚ ᱪᱚᱲ ᱜᱮ ᱵᱟᱭ ᱦᱩᱭᱩᱜᱼᱟ ᱚᱱᱠᱟ᱾ ᱩᱱ ᱡᱚᱦᱚᱜ ᱫᱚ ᱫᱟᱞ ᱛᱮᱜᱮᱧ ᱫᱟᱞᱮᱜᱼᱟ ᱡᱟᱦᱟᱸ ᱜᱮ, ᱟᱨ ᱟᱹᱞᱤᱧ ᱠᱚ ᱤᱫᱤ ᱞᱤᱧ ᱨᱮᱦᱚᱸ ᱫᱟᱞ ᱛᱮᱜᱮ ᱞᱤᱧ ᱫᱟᱞᱮᱜᱼᱟ᱾ ᱪᱮᱫᱟᱜ ᱥᱮ ᱟᱹᱞᱤᱧᱟᱜ ᱟᱹᱛᱩ ᱫᱤᱥᱚᱢ ᱠᱟᱱᱟ᱾ ᱟᱹᱞᱤᱧᱟᱜ ᱟᱹᱛᱩ ᱫᱤᱥᱚᱢ ᱫᱚ ᱱᱚᱣᱟ ᱫᱚ ᱵᱟᱹᱞᱤᱧ ᱟᱲᱟᱜᱟ᱾ ᱟᱨ ᱱᱚᱜᱼᱚᱭ ᱡᱮ ᱪᱟᱸᱫᱟ ᱵᱷᱟᱫᱟ ᱱᱚᱜᱼᱚᱭ ᱡᱮ 20 ᱥᱟᱞ ᱪᱮ 20 ᱥᱟᱞ, 30 ᱥᱟᱞ ᱜᱟᱱ ᱦᱩᱭᱩᱜ ᱠᱟᱱᱟ, 20 ᱪᱟᱸᱫᱟ ᱵᱷᱟᱫᱟ ᱵᱟᱠᱚ ᱮᱢ ᱟᱠᱟᱫ ᱞᱮᱭᱟ᱾ ᱚᱠᱟᱨᱮ ᱵᱚᱞ ᱮᱱᱮᱡ ᱦᱩᱭᱱᱟ, ᱚᱠᱟᱨᱮ ᱪᱟᱸᱫᱟ ᱵᱷᱟᱫᱟ, ᱟᱵᱚ ᱵᱟᱲᱟᱭ ᱜᱮᱭᱟ ᱵᱤᱱ᱾ ᱱᱤᱛᱚᱝ ᱦᱩᱭᱩᱜ ᱠᱟᱱᱟ ᱟᱵᱚ 12 ᱢᱟᱥᱮ 13 ᱯᱚᱨᱵᱚ, ᱡᱟᱦᱟᱸ ᱞᱮᱠᱟ ᱜᱩᱰᱤᱭᱟᱹ ᱠᱚ ᱢᱮᱱ ᱞᱮᱠᱟ ᱫᱚ 12 ᱢᱟᱥᱮ 13 ᱯᱚᱨᱵᱚ ᱜᱮ ᱦᱩᱭᱩᱜ ᱠᱟᱱ ᱜᱮᱭᱟ᱾ ᱚᱠᱟ 10 ᱴᱟᱠᱟ, 20 ᱴᱟᱠᱟ, 100 ᱴᱟᱠᱟ, 200 ᱴᱟᱠᱟ, 1000 ᱴᱟᱠᱟ, 1200 ᱴᱟᱠᱟ ᱚᱱᱠᱟ ᱩᱴᱷᱟᱹᱣᱮᱫ ᱜᱮᱭᱟ ᱵᱚ, ᱫᱤᱱ ᱦᱤᱞᱳᱜ ᱜᱮ ᱩᱴᱷᱟᱹᱣᱮᱫ ᱜᱮᱭᱟ ᱵᱚ᱾ ᱚᱱᱟ ᱫᱚ ᱢᱤᱫᱴᱟᱝ ᱜᱟᱱ ᱪᱮᱫ ᱦᱚᱸ ᱵᱟᱠᱚ ᱮᱢᱟ ᱞᱮ ᱠᱟᱱᱟ᱾ ᱮᱱᱠᱷᱟᱱ ᱡᱩᱫᱤ ᱵᱟᱠᱚ ᱮᱢᱟ ᱞᱮ ᱠᱟᱱ ᱜᱮᱭᱟ, ᱮᱱᱠᱷᱟᱱ ᱟᱨ ᱪᱮᱫ ᱯᱚᱫᱚᱠᱷᱮᱯ ᱤᱫᱤ ᱦᱩᱭᱩᱜᱼᱟ? ᱚᱱᱟ ᱦᱤᱥᱟᱹᱵ ᱛᱮᱞᱤᱧ ᱱᱚᱣᱟ ᱱᱤᱥᱯᱨᱤ ᱞᱤᱧ ᱦᱟᱛᱟᱣ ᱟᱠᱟᱫᱼᱟ ᱞᱤᱧ᱾ ᱟᱹᱰᱤ ᱟᱹᱰᱤ ᱥᱟᱨᱦᱟᱣ᱾ ᱧᱩᱛᱩᱢ ᱞᱟᱹᱭ ᱧᱚᱜ ᱵᱤᱱ᱾ ᱟᱹᱞᱤᱧ ᱵᱟᱦᱲᱟ ᱢᱩᱨᱢᱩ᱾ ᱦᱚᱸ, ᱟᱹᱞᱤᱧ ᱫᱚ ᱟᱹᱰᱤ ᱞᱮᱠᱟ ᱦᱟᱞ ᱫᱩᱠ ᱨᱮᱞᱤᱧ ᱛᱟᱦᱮᱸᱭᱮᱱᱟ᱾ ᱡᱮ ᱱᱚᱣᱟ ᱥᱟᱱᱛᱟᱲ ᱠᱷᱮᱨᱣᱟᱲ ᱫᱷᱚᱨᱚᱢ ᱞᱤᱧ ᱛᱟᱦᱮᱸ ᱠᱟᱛᱮ ᱨᱮᱦᱚᱸ ᱟᱹᱞᱤᱧ ᱪᱮᱫ ᱦᱚᱸ ᱢᱤᱫᱴᱟᱝ ᱥᱩᱵᱤᱫᱷᱟ ᱵᱟᱹᱞᱤᱧ ᱧᱟᱢ ᱫᱟᱲᱮᱭᱟᱜᱼᱟ᱾ ᱪᱮᱫ ᱡᱮ ᱟᱹᱞᱤᱧ ᱚᱱᱠᱟᱱ ᱦᱟᱞ ᱫᱩᱠ ᱵᱟᱡᱟᱣ ᱞᱤᱧᱟ, ᱟᱹᱞᱤᱧ ᱱᱤᱡᱮᱨ, ᱟᱹᱞᱤᱧ ᱦᱚᱲ ᱜᱮ ᱜᱩᱡᱩᱜ ᱥᱚᱢᱟᱱᱮ ᱦᱩᱭ ᱞᱮᱱᱟ᱾ ᱵᱩᱡᱷᱟᱹᱣ? ᱡᱮᱛᱮ ᱵᱮᱲᱮ ᱜᱩᱡᱩᱜ ᱥᱚᱢᱟᱱᱮ ᱦᱩᱭ ᱞᱮᱱᱟ, ᱮᱱᱠᱷᱟᱱ ᱜᱚᱴᱟ ᱯᱟᱲᱟ ᱚᱱᱠᱟ ᱜᱮ ᱚᱡᱷᱟ ᱢᱟᱹᱛᱤ ᱫᱩᱱᱤᱭᱟᱹ ᱟᱹᱞᱤᱧ ᱞᱤᱧ ᱞᱟᱜᱟᱣ ᱠᱮᱫ ᱠᱚᱣᱟ᱾ ᱢᱩᱱᱫᱽᱨᱤ ᱠᱚᱦᱚᱸ ᱞᱤᱧ ᱪᱟᱞᱟᱣ ᱮᱱᱟ᱾ ᱟᱨ ᱜᱚᱴᱟ ᱡᱟᱦᱟᱸ ᱜᱮ ᱱᱤᱭᱟᱹ ᱟᱥᱟᱯᱟᱥᱤ ᱡᱟᱦᱟᱸ ᱢᱮᱱᱟᱜ ᱠᱚᱣᱟ ᱵᱚᱸᱜᱟ ᱵᱩᱨᱩ ᱨᱤᱱ, ᱩᱱᱠᱩ ᱠᱚ ᱡᱟᱭᱜᱟ ᱠᱚᱦᱚᱸ ᱞᱤᱧ ᱪᱟᱞᱟᱣ ᱮᱱᱟ, ᱥᱚᱠᱷᱟ ᱠᱚ ᱮᱢᱟᱱ ᱠᱚ ᱡᱟᱦᱟᱸ, ᱩᱱᱠᱩ ᱠᱚ ᱴᱷᱮᱱ ᱦᱚᱸ ᱟᱹᱞᱤᱧ ᱵᱟᱹᱞᱤᱧ ᱵᱷᱟᱹᱞᱟᱹᱭ ᱫᱟᱲᱮᱭᱟᱜᱼᱟ᱾ ᱡᱩᱫᱤ ᱵᱟᱹᱞᱤᱧ ᱵᱷᱟᱹᱞᱟᱹᱭ ᱫᱟᱲᱮᱭᱟᱜᱼᱟ, ᱮᱱᱠᱷᱟᱱ ᱟᱹᱞᱤᱧ ᱪᱮᱫ ᱞᱤᱧ ᱩᱯᱟᱹᱭᱟ? ᱮᱱᱠᱷᱟᱱ ᱤᱧ ᱠᱷᱟᱹᱞᱤ ᱨᱚᱲ ᱦᱚᱸᱞᱤᱧ ᱟᱸᱡᱚᱢ ᱟᱠᱟᱫ ᱞᱮᱫ ᱛᱟᱦᱮᱸᱫ ᱡᱮ ᱱᱚᱣᱟ ᱨᱮᱫᱚ ᱵᱮᱥᱟ, ᱵᱩᱡᱷᱟᱹᱣ? ᱟᱨ ᱚᱱᱟ ᱯᱚᱨᱮ ᱟᱹᱞᱤᱧ ᱞᱤᱧ ᱟᱸᱡᱚᱢ ᱵᱟᱲᱟᱭ ᱟᱠᱟᱫᱼᱟ, ᱟᱹᱞᱤᱧᱟᱜ ᱢᱤᱫᱴᱟᱝ ᱱᱤᱛᱚᱜ ᱦᱚᱸ ᱢᱮᱱᱟᱜ ᱜᱮᱭᱟ, ᱟᱹᱞᱤᱧ ᱥᱟᱫᱷᱟᱨᱚᱱ ᱜᱮᱭᱟᱱ ᱢᱤᱫᱴᱟᱝ ᱵᱩᱦᱤ ᱢᱤᱫᱴᱟᱝ᱾ ᱚᱱᱟ ᱵᱩᱦᱤ ᱦᱚᱸ ᱚᱱᱟ ᱫᱷᱚᱨᱚᱢ ᱵᱤᱥᱚᱭ ᱛᱮ ᱚᱞ ᱟᱠᱟᱱᱟ᱾ ᱚᱱᱟ ᱫᱷᱚᱨᱚᱢ ᱮᱢ ᱟᱠᱟᱱᱟ ᱡᱮ ᱚᱱᱟ ᱢᱟᱲᱟᱝ ᱦᱤᱱᱫᱩ ᱠᱚ ᱟᱨ ᱠᱷᱨᱤᱥᱴᱟᱱ ᱠᱚ, ᱠᱷᱨᱤᱥᱴᱟᱱ ᱫᱚ ᱵᱟᱨᱭᱟ ᱯᱳᱥᱴ ᱮ ᱧᱟᱢ ᱟᱠᱟᱫᱼᱟ, ᱵᱩᱡᱷᱟᱹᱣ? ᱢᱟᱱᱮ ᱮᱛᱚᱦᱚᱵ ᱟᱨ ᱢᱩᱪᱟᱹᱫ ᱮ ᱧᱟᱢ ᱟᱠᱟᱫᱼᱟ᱾ ᱟᱪᱪᱷᱟ᱾ ᱩᱱᱠᱤᱱ ᱯᱩᱨᱵᱚ ᱨᱮ ᱠᱷᱨᱤᱥᱴᱚ ᱢᱮᱱᱟᱭᱟ, ᱟᱨᱦᱚᱸ ᱛᱮᱥᱟᱨ ᱨᱮ ᱠᱷᱨᱤᱥᱴᱚ ᱢᱮᱱᱟᱭᱟ᱾ ᱟᱹᱞᱤᱧ ᱵᱟᱠᱷᱟᱱ ᱞᱤᱧ ᱫᱮᱠᱷᱟᱣ ᱟᱹᱵᱤᱱᱟ ᱚᱱᱟ ᱵᱩᱦᱤ ᱠᱚ, ᱧᱮᱞ ᱦᱚᱪᱚ ᱵᱤᱱᱟ᱾ ᱟᱨ ᱚᱱᱟ ᱟᱹᱞᱤᱧ ᱡᱟᱦᱟᱸ ᱫᱷᱚᱨᱚᱢ ᱱᱤᱛ ᱞᱤᱧ ᱛᱟᱲᱟᱢ ᱟᱠᱟᱫᱼᱟ, ᱟᱨ ᱚᱱᱟ ᱫᱷᱚᱨᱚᱢ ᱨᱮᱜᱮ ᱞᱤᱧ ᱛᱟᱦᱮᱱᱟ᱾ ᱟᱹᱞᱤᱧ ᱪᱮᱫ ᱞᱮᱠᱟᱨᱮ, ᱟᱹᱞᱤᱧ ᱢᱟᱛᱚ ᱟᱹᱞᱤᱧᱟᱜ ᱥᱩᱵᱤᱫᱷᱟ ᱞᱟᱹᱜᱤᱫ ᱜᱮᱞᱤᱧ, ᱟᱹᱞᱤᱧ ᱢᱟᱞᱤᱧ ᱤᱭᱟᱹ ᱟᱠᱟᱫᱼᱟ᱾ ᱟᱵᱚ ᱥᱟᱨᱱᱟ ᱫᱷᱚᱨᱚᱢ ᱜᱮᱥᱮ ᱢᱮᱱᱟᱜᱼᱟ, ᱵᱟᱝ, ᱟᱹᱵᱤᱱ ᱫᱚ ᱱᱚᱣᱟ ᱦᱚᱨ ᱰᱟᱦᱟᱨ ᱛᱮ ᱦᱤᱡᱩᱜ ᱵᱤᱱ᱾ ᱠᱤᱱᱛᱩ ᱚᱱᱟ ᱨᱮᱢᱟ ᱟᱹᱞᱤᱧ ᱢᱟ ᱥᱩᱨᱚᱠᱠᱷᱟ ᱵᱟᱹᱞᱤᱧ ᱧᱟᱢ ᱫᱟᱲᱮᱭᱟᱜᱼᱟ, ᱵᱮᱥ ᱢᱟ ᱵᱟᱹᱞᱤᱧ ᱧᱟᱢ ᱫᱟᱲᱮᱭᱟᱜᱼᱟ, ᱵᱷᱟᱹᱞᱟᱹᱭ ᱦᱚᱸ ᱵᱟᱹᱞᱤᱧ ᱧᱟᱢ ᱫᱟᱲᱮᱭᱟᱜᱼᱟ᱾ ᱛᱚᱵᱮ ᱚᱱᱮ ᱚᱱᱟ ᱨᱮ ᱟᱹᱞᱤᱧ ᱪᱮᱫ ᱞᱮᱠᱟᱨᱮ ᱚᱱᱟ ᱟᱹᱞᱤᱧ ᱞᱤᱧ ᱵᱟᱲᱟᱭ ᱠᱟᱛᱮ ᱛᱮ, ᱠᱷᱟᱱ ᱫᱚ ᱚᱱᱟ ᱫᱚ ᱯᱟᱹᱛᱭᱟᱹᱣ ᱮᱱᱛᱮ ᱩᱱᱤ ᱢᱤᱫᱴᱟᱝ ᱞᱚᱴᱟ ᱫᱟᱜ ᱜᱮᱞᱤᱧ ᱥᱟᱵ ᱞᱮᱜᱼᱟ ᱪᱚᱴ ᱛᱮ, ᱞᱤᱧ ᱥᱮᱯᱮᱧ ᱨᱟᱠᱟᱵ ᱠᱟᱛᱮ, ᱚᱠᱚᱭ ᱜᱮ ᱡᱟᱦᱟᱸᱭ ᱡᱤᱥᱩ ᱢᱮᱱᱛᱮ ᱠᱚ ᱢᱮᱛᱟᱭᱟ, ᱡᱤᱥᱩᱣᱟᱜ ᱧᱩᱛᱩᱢ ᱛᱮᱞᱤᱧ ᱦᱚᱦᱚ ᱟᱠᱟᱫ, ᱯᱮ, ᱢᱟᱱᱮᱧ ᱦᱚᱦᱚ ᱠᱮᱫ ᱠᱷᱟᱱ ᱢᱮᱛᱟᱭ ᱠᱟᱹᱱᱟᱹᱧ, "ᱯᱨᱚᱵᱷᱩ, ᱟᱢ ᱫᱚ 3 ᱫᱤᱱ ᱨᱮᱜᱮ ᱱᱩᱭ ᱦᱚᱲ ᱫᱚ ᱵᱮᱥᱮ ᱢᱮ" ᱢᱮᱱᱛᱮ᱾ ᱚᱱᱮᱧ ᱦᱚᱦᱚ ᱠᱮᱫ ᱠᱷᱟᱱ ᱥᱟᱸᱜᱮ ᱥᱟᱝ 3 ᱫᱤᱱ ᱵᱷᱤᱛᱨᱤ ᱨᱮ ᱵᱮᱥ᱾ ᱥᱟᱨᱱᱟ ᱫᱷᱚᱨᱚᱢ ᱡᱚᱢ ᱮ ᱨᱩᱣᱟᱹᱭᱮᱱ ᱵᱟᱹᱵᱩ, ᱚᱱᱮ ᱚᱱᱠᱟ ᱥᱚᱠᱛᱚ ᱜᱩᱡᱩᱜ ᱧᱟᱢ ᱮ ᱨᱩᱣᱟᱹᱭᱮᱱᱟ᱾ ᱢᱮᱛᱟᱭ ᱠᱟᱹᱱᱟᱹᱧ, "ᱞᱟᱜᱮ ᱱᱚᱰᱮ ᱠᱷᱚᱱᱟᱜ ᱤᱧ ᱱᱚᱜᱼᱚᱭ ᱱᱤᱭᱟᱹ ᱚᱲᱟᱜ ᱨᱮᱜᱮᱧ ᱜᱤᱛᱤᱡ ᱟᱠᱟᱱᱟ, ᱮᱱᱠᱷᱟᱱ ᱢᱟᱲᱟᱝ ᱫᱚ ᱱᱟᱦᱟᱜ ᱤᱧ ᱨᱩᱣᱟᱹ ᱫᱷᱟᱨᱟᱜ ᱠᱟᱱᱟ, ᱮᱱᱠᱷᱟᱱ ᱨᱩᱣᱟᱹ ᱫᱷᱟᱨᱟᱜ ᱠᱟᱹᱱᱟᱹᱧ, ᱛᱟᱭᱚᱢ ᱫᱚ ᱴᱟᱴᱠᱟ ᱜᱮ ᱛᱟᱭᱚᱢ ᱫᱚ ᱵᱮᱥ ᱜᱮ ᱵᱩᱡᱷᱟᱹᱜᱼᱟ, ᱵᱟᱹᱧ ᱵᱩᱡᱷᱟᱹᱜᱼᱟ ᱪᱮᱫ ᱠᱚᱪᱚᱧ ᱧᱮᱞᱮᱜᱼᱟ, ᱪᱤᱞᱤ ᱠᱚᱪᱚᱧ ᱧᱮᱞ ᱧᱟᱢᱮᱫ ᱠᱚᱣᱟ᱾" ᱮᱱᱠᱷᱟᱱᱤᱧ ᱢᱮᱛᱟᱭ ᱠᱟᱱᱟ, ᱠᱷᱟᱹᱞᱤ ᱟᱹᱰᱤ ᱜᱩᱡᱩᱜ ᱞᱮᱠᱟ, ᱟᱹᱰᱤ ᱡᱟᱦᱟᱸ ᱞᱮᱠᱟᱧ ᱵᱩᱡᱷᱟᱹᱣ ᱠᱮᱫᱼᱟ᱾ ᱮᱱᱠᱷᱟᱱᱤᱧ ᱢᱮᱛᱟᱭ ᱠᱟᱱᱟ ᱫᱮᱞᱟ ᱞᱚᱜᱚᱱ ᱡᱟᱦᱟᱸᱭ ᱚᱲᱟᱜ ᱜᱮ ᱤᱫᱤᱧ ᱢᱮ, ᱞᱚᱜᱚᱱ ᱤᱫᱤᱧ ᱢᱮ, ᱵᱟᱠᱷᱟᱱ ᱫᱚ ᱱᱟᱦᱟᱜ ᱵᱟᱢ ᱧᱟᱢᱟ᱾ ᱮᱱᱠᱷᱟᱱ ᱫᱚ ᱤᱫᱤ ᱠᱤᱫᱤᱧᱟ ᱤᱧ ᱵᱟᱵᱟ ᱛᱟᱠᱚ ᱚᱲᱟᱜ, ᱚᱱᱟ ᱦᱚᱸ ᱵᱟᱹᱧ ᱵᱩᱡᱷᱟᱹᱣ ᱞᱮᱫᱼᱟ, ᱵᱩᱡᱷᱟᱹᱣ ᱦᱚᱸ ᱵᱟᱹᱧ ᱵᱩᱡᱷᱟᱹᱣ ᱞᱮᱫᱼᱟ᱾ ᱮᱱᱠᱷᱟᱱ ᱧᱤᱫᱟᱹ ᱫᱚᱧ ᱢᱮᱛᱟᱭ ᱠᱟᱱᱟ, ᱚᱠᱟ ᱨᱮᱵᱚ ᱮᱵᱷᱮᱱ ᱮᱱ ᱠᱷᱟᱱᱤᱧ, ᱮᱢᱟ ᱵᱮᱥ ᱜᱤᱧ ᱵᱩᱡᱷᱟᱹᱣᱮᱫᱼᱟ ᱥᱮ᱾ ᱮᱱᱠᱷᱟᱱ ᱵᱟᱹᱛᱤ ᱠᱚ ᱞᱟᱜᱟᱣ ᱠᱟᱜ ᱤᱧ ᱠᱚᱭᱚᱜ ᱵᱟᱲᱟᱭᱮᱫᱼᱟ᱾ ᱮᱱᱠᱷᱟᱱ ᱢᱟᱨᱥᱟᱞᱤᱧ ᱧᱮᱞ ᱞᱮᱫ ᱠᱷᱟᱱ ᱢᱟ ᱚᱲᱟᱜ ᱠᱚ ᱧᱮᱞ ᱵᱟᱲᱟᱭᱮᱫᱼᱟ, ᱱᱚᱣᱟ ᱢᱟᱛᱚ ᱟᱹᱞᱤᱧ ᱚᱲᱟᱜ ᱢᱟ ᱵᱟᱝ ᱠᱟᱱᱟ᱾ ᱮᱱᱠᱷᱟᱱ ᱛᱟᱭᱚᱢ ᱫᱚᱧ ᱢᱮᱱᱟ, ᱦᱚᱦᱚᱣᱟᱭ ᱠᱟᱹᱱᱟᱹᱧ, ᱢᱮᱛᱟᱭ ᱠᱟᱹᱱᱟᱹᱧ, "ᱮ ᱨᱟᱹᱥᱠᱟᱹ ᱵᱟᱵᱟ, ᱚᱠᱟ ᱨᱮᱞᱟᱝ ᱜᱤᱛᱤᱡ ᱟᱠᱟᱱᱟ?" ᱢᱮᱛᱟᱭ ᱠᱟᱱᱟ᱾ "ᱚᱠᱟ ᱨᱮᱵᱚᱱ ᱜᱤᱛᱤᱡ ᱟᱠᱟᱱᱟ? ᱤᱧ ᱢᱟ ᱚᱲᱟᱜ ᱢᱟ ᱟᱞᱟᱝ ᱚᱲᱟᱜ ᱫᱚ ᱵᱟᱝ ᱠᱟᱱᱟ ᱪᱮ?" ᱢᱮᱛᱟᱭ ᱠᱟᱱᱟ᱾ "ᱦᱳᱭ, ᱵᱟᱵᱟ ᱛᱟᱠᱚ ᱚᱲᱟᱜ, ᱟᱢ ᱛᱚᱢ ᱨᱩᱣᱟᱹᱜ ᱠᱟᱱ ᱛᱤᱧ ᱟᱹᱜᱩ ᱟᱠᱟᱫ ᱢᱟ, ᱵᱟᱢ ᱵᱩᱡᱷᱟᱹᱣ ᱞᱮᱫᱼᱟ?" "ᱦᱚᱸ, ᱵᱟᱝ ᱜᱮᱛᱚ, ᱵᱟᱹᱧ ᱵᱩᱡᱷᱟᱹᱣ ᱞᱮᱫᱼᱟ, ᱪᱮᱫ ᱪᱤᱠᱟᱹᱢ ᱟᱹᱜᱩ ᱠᱤᱫᱤᱧᱟ? ᱟᱢ ᱫᱚ ᱥᱚᱠᱛᱚᱢ ᱨᱩᱣᱟᱹᱜ ᱠᱟᱱ ᱛᱤᱧ ᱟᱹᱜᱩ ᱠᱮᱫ ᱢᱮᱭᱟ, ᱟᱫᱚ ᱱᱤᱛᱚᱜ ᱵᱮᱥ ᱜᱮᱢ ᱵᱩᱡᱷᱟᱹᱣᱮᱫᱼᱟ?" ᱟᱫᱚᱧ ᱢᱮᱛᱟᱭ ᱠᱟᱱᱟ, "ᱦᱳᱭ, ᱵᱮᱥ ᱜᱮᱧ ᱵᱩᱡᱷᱟᱹᱣᱮᱫᱼᱟ᱾" ᱟᱫᱚ ᱩᱱ ᱠᱷᱚᱱ ᱜᱮ ᱛᱟᱭᱚᱢ ᱫᱚ ᱟᱡ ᱪᱮᱫ ᱠᱚᱭ ᱨᱚᱲ ᱞᱮᱫᱼᱟ ᱡᱟᱦᱟᱸ, ᱤᱱᱟᱹ ᱛᱮᱜᱮ ᱤᱱᱟᱹᱜ ᱫᱤᱱ ᱨᱮᱜᱮᱧ ᱵᱮᱥ ᱮᱱᱟ᱾ ᱵᱟᱹᱫᱽ ᱵᱟᱹᱭᱦᱟᱹᱲ ᱵᱟᱠᱚ ᱪᱟᱥ ᱠᱟᱱᱟ, ᱪᱮᱫ ᱤᱫᱤ ᱠᱟᱛᱮ ᱵᱟᱠᱚ ᱪᱟᱥ ᱦᱚᱪᱚ? ᱟᱹᱞᱤᱧ ᱢᱟᱞᱤᱧ ᱵᱟᱲᱟᱭ ᱟᱠᱟᱫ ᱱᱚᱣᱟ ᱢᱟ ᱨᱟᱡᱽᱡᱚ ᱥᱚᱨᱠᱟᱨᱟᱜ ᱡᱟᱭᱜᱟ ᱠᱟᱱᱟ, ᱵᱩᱡᱷᱟᱹᱣ᱾ ᱟᱫᱚ ᱟᱹᱛᱩ ᱦᱚᱲ ᱢᱟᱹᱡᱷᱤ ᱢᱚᱬᱮ ᱠᱚᱣᱟᱜ ᱱᱚᱣᱟ ᱡᱟᱭᱜᱟ ᱢᱟ ᱵᱟᱝ ᱠᱟᱱᱟ, ᱠᱤᱱᱛᱩ ᱨᱟᱡᱽᱡᱚ ᱥᱚᱨᱠᱟᱨ ᱪᱮᱫ ᱮ ᱢᱮᱱᱟ ᱱᱚᱣᱟ ᱫᱷᱚᱨᱚᱢ ᱵᱤᱥᱚᱭ ᱛᱮ, ᱚᱱᱟᱜᱮ ᱥᱟᱨᱚᱜ᱾ ᱩᱱᱤ ᱡᱩᱫᱤ ᱢᱮᱱᱟᱭ, "ᱵᱟᱝ, ᱟᱹᱵᱤᱱ ᱵᱟᱹᱵᱤᱱ ᱪᱟᱥ ᱫᱟᱲᱮᱭᱟᱜᱼᱟ", ᱮᱱᱠᱷᱟᱱ ᱵᱟᱹᱞᱤᱧ ᱪᱟᱥᱟ᱾ ᱟᱨ ᱡᱩᱫᱤ ᱩᱱᱤ ᱢᱮᱱᱟᱭ, "ᱵᱟᱝᱟ, ᱱᱚᱣᱟ ᱢᱟ ᱱᱤᱛ ᱨᱮᱭᱟᱜ ᱫᱷᱚᱨᱚᱢ ᱢᱟ ᱵᱟᱝ ᱠᱟᱱᱟ, ᱮᱱᱟᱝ ᱨᱮᱭᱟᱜ ᱫᱷᱚᱨᱚᱢ ᱠᱟᱱᱟ, ᱢᱟᱱᱮ ᱵᱤᱲᱦᱩ ᱠᱷᱚᱡᱟᱜ ᱫᱷᱚᱨᱚᱢ ᱠᱟᱱᱟ, ᱱᱚᱣᱟ ᱨᱮ ᱡᱩᱫᱤ ᱟᱹᱵᱤᱱ ᱵᱤᱱ ᱥᱮᱞᱮᱫ ᱟᱠᱟᱱᱟ, ᱛᱚᱵᱮ ᱡᱚᱛᱚ ᱦᱚᱲᱟᱜ ᱜᱮ ᱚᱫᱷᱤᱠᱟᱨ ᱫᱚ ᱢᱮᱱᱟᱜᱼᱟ, ᱟᱨ ᱢᱤᱫ ᱦᱚᱲᱟᱜ ᱫᱚ ᱵᱟᱝ ᱠᱟᱱᱟ, ᱟᱹᱵᱤᱱᱟᱜ ᱥᱩᱢᱩᱝ ᱫᱚ ᱵᱟᱝ ᱠᱟᱱᱟ᱾"